ᱵᱟᱝᱟ, ᱧᱩᱛ ᱜᱮ ᱧᱮᱞᱚᱜ ᱠᱟᱱᱟ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱚᱣᱟ ᱵᱞᱚᱜ ᱵᱷᱤᱰᱤᱭᱳ ᱛᱮ ᱥᱟᱹᱜᱩᱱ ᱫᱟᱨᱟᱢᱮᱫ ᱯᱮᱭᱟᱹᱧ᱾ ᱪᱮᱫ ᱞᱮᱠᱟ ᱧᱮᱞᱚᱜ ᱠᱟᱹᱱᱟᱹᱧ? ᱧᱩᱛ ᱧᱩᱛ ᱜᱤᱧ ᱵᱩᱡᱷᱟᱹᱣᱮᱫ ᱫᱚ ᱤᱧ ᱢᱟ, ᱵᱟᱝ ᱫᱚ ᱱᱚᱣᱟ ᱫᱟᱵᱟᱱ ᱪᱚᱥᱢᱟᱧ ᱦᱚᱨᱚᱜ ᱠᱟᱜ ᱛᱮ ᱚᱱᱠᱟ ᱫᱚᱧ ᱠᱚᱭᱚᱜ ᱵᱟᱲᱟᱭᱟ ᱧᱩᱛ ᱧᱩᱛ ᱜᱮ᱾ ᱟᱨ ᱧᱮᱞ ᱫᱟᱲᱮᱭᱟᱜ ᱠᱟᱱ ᱛᱤᱧᱟ ᱯᱮ ᱤᱧᱟᱹᱜ 10 ᱴᱟᱠᱟ ᱵᱟᱞᱟ ᱵᱷᱮᱱᱤᱴ ᱪᱮᱫ ᱞᱮᱠᱟ ᱧᱮᱞᱚᱜ ᱠᱟᱱᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱟᱨ ᱤᱧ ᱫᱚ ᱱᱤᱛᱚᱜ ᱫᱚᱧ ᱮᱱᱴᱨᱤ ᱦᱩᱭ ᱠᱮᱫ ᱛᱟᱵᱚᱱᱟ ᱟᱵᱚᱣᱟᱜ ᱥᱮᱱᱴᱟᱨ ᱵᱷᱤᱛᱨᱤ ᱛᱮ᱾ ᱱᱚᱰᱮ ᱫᱚ ᱦᱩᱭᱩᱜ ᱠᱟᱱᱟ, ᱱᱚᱰᱮ ᱫᱚ ᱱᱚᱜᱼᱚᱭ ᱠᱚᱯᱲᱟ ᱠᱚᱴᱤᱝ ᱪᱟᱹᱞᱩ ᱠᱟᱱᱟ᱾ ᱤᱱᱠᱤᱱ ᱧᱮᱞ ᱫᱟᱲᱮᱭᱟᱠᱤᱱ ᱠᱟᱱᱟ ᱯᱮ, ᱞᱟᱸᱫᱟ ᱦᱟᱹᱧ ᱠᱟᱱᱟ ᱠᱚ᱾ ᱟᱨ ᱱᱚᱜᱼᱚ ᱱᱚᱣᱟ ᱫᱚ ᱛᱤᱧ ᱤᱧᱟᱹᱜ ᱢᱮᱥᱤᱱ ᱠᱟᱱᱟ, ᱱᱚᱣᱟ ᱫᱚ ᱱᱚᱰᱮ ᱤᱧ ᱫᱩᱲᱩᱵ ᱠᱟᱹᱱᱟᱹᱧ ᱱᱚᱰᱮ᱾ ᱟᱨ ᱠᱚ ᱦᱤᱡᱩᱜ ᱠᱟᱱᱟ ᱵᱟᱹᱭ ᱵᱟᱹᱭ ᱛᱮ, ᱧᱮᱞ ᱧᱚᱜ ᱠᱚᱯᱮ, ᱩᱱᱠᱩ ᱵᱟᱹᱭ ᱵᱟᱹᱭ ᱛᱮᱠᱚ ᱮᱱᱴᱨᱤᱭᱮᱫᱼᱟ ᱠᱚ᱾ ᱩᱱᱠᱩ 10 ᱴᱟᱠᱟ ᱡᱩᱲᱟᱹ ᱥᱟᱵ ᱠᱟᱛᱮ᱾ ᱩᱱᱠᱤᱱᱟᱜ ᱵᱷᱮᱱᱤᱴ ᱫᱮᱠᱷᱟᱣ ᱧᱚᱜ ᱵᱤᱱ, ᱟᱹᱵᱤᱱᱟᱜ ᱵᱷᱮᱱᱤᱴ᱾ ᱟᱹᱠᱤᱱᱟᱜ ᱵᱷᱮᱱᱤᱴ ᱫᱚ ᱚᱱᱮ ᱱᱤᱡ ᱟᱨ ᱤᱧᱟᱹᱜ ᱫᱚ ᱱᱚᱜᱼᱚᱭ ᱱᱤᱡ᱾ ᱱᱚᱜᱼᱚᱭ ᱱᱤᱡ ᱤᱧᱟᱹᱜ ᱫᱚ ᱪᱚᱨᱚᱠ ᱜᱮ ᱧᱮᱞᱚᱜ ᱠᱟᱱᱟ ᱢᱟᱥᱮ, ᱜᱳᱞᱟᱯ ᱵᱟᱦᱟ ᱠᱚ, ᱢᱟᱸᱫᱟᱨ ᱵᱟᱦᱟ ᱠᱚ, ᱪᱮᱫ ᱵᱟᱦᱟ ᱠᱚ ᱪᱚᱝ᱾ ᱟᱹᱵᱤᱱ ᱦᱚᱸ ᱦᱟᱭ ᱧᱚᱜ ᱵᱤᱱ᱾ ᱱᱤᱛᱚᱜ ᱱᱟᱜ ᱵᱤᱱ ᱥᱮᱴᱮᱨᱚᱜ ᱠᱟᱱᱟ, ᱪᱮᱫ ᱠᱷᱟᱹᱛᱤᱨ ᱵᱤᱱ ᱛᱟᱭᱚᱢ ᱟᱠᱟᱱᱟ? ᱪᱮᱫ ᱜᱟᱹᱰᱤ ᱵᱤᱱ ᱯᱷᱳᱱ ᱞᱮᱱᱟ? ᱞᱚᱠᱷᱢᱤ ᱵᱚᱥ ᱵᱟᱝ ᱦᱤᱡᱩᱜ ᱠᱟᱱᱟ? ᱞᱚᱠᱷᱢᱤ ᱵᱚᱥ ᱫᱚ ᱞᱮᱴ ᱨᱮ ᱦᱮᱡ ᱮᱱᱟ ᱛᱚ᱾ ᱟᱫᱚ ᱞᱚᱠᱷᱢᱤ ᱢᱟ ᱱᱚᱰᱮ ᱢᱟᱲᱟᱝ ᱮ ᱦᱮᱡ ᱟᱠᱟᱱᱟ, ᱟᱨ ᱚᱠᱟ ᱨᱮ ᱞᱚᱠᱷᱢᱤ ᱵᱚᱥ ᱫᱚ ᱛᱟᱭᱚᱢᱚᱜᱼᱟ? ᱴᱷᱤᱠ ᱜᱮᱭᱟ, ᱴᱷᱤᱠ ᱜᱮᱭᱟ᱾ ᱮᱲᱮ ᱠᱟᱛᱷᱟᱭ ᱞᱟᱹᱭ ᱠᱮᱜᱼᱟ᱾ ᱟᱨ ᱜᱟᱛᱮ ᱠᱚ, ᱟᱹᱰᱤ ᱜᱟᱱ ᱛᱷᱩᱛᱤ ᱰᱤᱸᱜᱚᱨ ᱜᱚᱢᱟᱛ ᱦᱩᱭᱮᱱᱟ᱾ ᱱᱤᱛᱚᱜ ᱫᱚ ᱠᱟᱹᱢᱤ ᱠᱟᱜᱼᱟ ᱵᱚᱱ, ᱦᱳᱭ, ᱠᱟᱹᱢᱤᱭᱟᱵᱚᱱ᱾ ᱦᱟᱯᱮ ᱤᱱᱠᱟᱹ ᱜᱮ, ᱱᱮᱠᱥᱴ ᱴᱟᱭᱤᱢ ᱱᱟᱦᱟᱜ ᱵᱚᱱ ᱧᱟᱯᱟᱢᱟ ᱵᱮᱥ ᱪᱚᱨᱚᱠ ᱫᱷᱟᱨᱟ ᱛᱮᱫᱚ᱾ ᱟᱥᱚᱜ ᱟᱹᱧ ᱱᱤᱦᱟᱹᱛᱤ ᱢᱚᱡᱽ ᱨᱮᱜᱮ ᱯᱮ ᱛᱟᱦᱮᱸ ᱠᱚᱜᱼᱟ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱱᱤᱛᱚᱜ ᱫᱚ ᱤᱧ ᱵᱮᱨᱮᱫ ᱟᱠᱟᱱ ᱛᱟᱵᱚᱱᱟᱹᱧ, ᱫᱟᱠᱟᱧ ᱪᱚᱸᱫᱟ ᱟᱠᱟᱜᱼᱟ ᱱᱚᱜᱼᱚ ᱱᱚᱛᱮ ᱨᱮ, ᱟᱨ ᱱᱚᱜᱼᱚᱭ ᱩᱛᱩ ᱛᱟᱵᱚᱱ ᱜᱮᱫ ᱟᱠᱟᱜ ᱟᱹᱧ᱾ ᱛᱤᱱᱟᱹᱜ ᱠᱚᱥᱴᱚ, ᱛᱤᱱᱟᱹᱜ ᱠᱚᱥᱴᱚ, ᱢᱚᱱᱤᱥᱚ ᱞᱟᱭᱤᱯᱷ ᱨᱮ ᱛᱤᱱᱟᱹᱜ ᱠᱚᱥᱴᱚ᱾ ᱮᱠᱪᱩᱭᱟᱞᱤ ᱢᱚᱱᱤᱥᱚ ᱞᱟᱭᱤᱯᱷ ᱨᱮᱜᱮ ᱠᱚᱥᱴᱚ, ᱢᱚᱱᱤᱥᱚ ᱞᱟᱭᱤᱯᱷ ᱨᱮᱜᱮ ᱥᱩᱠ, ᱢᱚᱱᱤᱥᱚ ᱞᱟᱭᱤᱯᱷ ᱨᱮᱜᱮ ᱫᱩᱠ, ᱥᱚᱵ ᱠᱤᱪᱷᱩ ᱱᱚᱣᱟ ᱢᱚᱱᱤᱥᱚ ᱞᱟᱭᱤᱯᱷ ᱨᱮᱜᱮ᱾ ᱦᱮᱸ ᱪᱮ ᱵᱟᱝ? ᱥᱚᱛᱚ ᱠᱟᱛᱷᱟ ᱜᱮ, ᱦᱳᱭ᱾ ᱛᱚ ᱚᱱᱮ ᱵᱟᱠᱚ ᱢᱮᱱᱟ, ᱱᱤᱡᱮ ᱛᱮᱢ ᱥᱟᱠᱨᱟᱛ ᱞᱮᱱᱟ ᱛᱚᱵᱮᱢ ᱴᱷᱤᱠᱟᱹᱭᱟ ᱪᱮᱫ ᱞᱮᱠᱟ ᱫᱤᱱ ᱪᱟᱞᱟᱜ ᱠᱟᱱᱟ, ᱛᱚᱵᱮᱢ ᱴᱷᱤᱠᱟᱹᱭᱟ ᱪᱮᱫ ᱞᱮᱠᱟ ᱢᱮᱱᱮᱡᱽ ᱦᱩᱭᱩᱜ ᱠᱟᱱᱟ᱾ ᱚᱱᱠᱟ ᱜᱮ ᱦᱩᱭᱩᱜ ᱠᱟᱱᱟ ᱤᱧ ᱥᱟᱞᱟᱜ ᱦᱚᱸ᱾ ᱟᱨ ᱦᱚᱞᱟ ᱫᱚ ᱛᱟᱵᱚᱱ ᱤᱧ ᱫᱚ ᱥᱮᱱᱴᱟᱨ ᱠᱷᱚᱱᱟᱜ ᱟᱹᱰᱤ ᱞᱮᱴ ᱨᱤᱧ ᱦᱮᱡ ᱮᱱᱟ᱾ ᱞᱮᱴ ᱨᱮᱱᱟᱜ ᱠᱟᱨᱚᱱ ᱫᱚ ᱦᱩᱭᱩᱜ ᱠᱟᱱᱟ, ᱮᱠᱥᱴᱨᱟ ᱟᱨᱦᱚᱸ ᱠᱟᱹᱴᱤᱡ ᱠᱟᱹᱢᱤ ᱪᱮᱫ ᱧᱚᱜ ᱦᱩᱭᱩᱜ ᱠᱟᱱᱟ, ᱚᱱᱟ ᱠᱷᱟᱹᱛᱤᱨ ᱛᱮ ᱚᱸᱰᱮ ᱠᱟᱹᱴᱤᱡ ᱜᱷᱚᱱᱴᱟ ᱴᱟᱭᱤᱢ ᱤᱧ ᱮᱢ ᱠᱮᱜᱼᱟ, ᱚᱱᱟ ᱠᱷᱟᱹᱛᱤᱨ ᱛᱮ ᱞᱮᱴ ᱫᱷᱟᱨᱟ ᱨᱤᱧ ᱦᱮᱡ ᱮᱱᱟ᱾ ᱦᱚᱞᱟᱱᱟᱜ ᱵᱷᱤᱰᱤᱭᱳ ᱵᱟᱹᱧ ᱠᱚᱢᱯᱞᱤᱴ ᱫᱟᱲᱮᱭᱟᱫᱟ, ᱡᱟᱦᱟᱸ ᱯᱷᱚᱲᱚ ᱨᱮ ᱛᱮᱦᱮᱧ ᱤᱧ ᱥᱮᱛᱟᱜ ᱵᱮᱱᱟᱣ ᱦᱩᱭᱟᱹᱧ ᱠᱟᱱᱟ᱾ ᱛᱚ ᱥᱮᱛᱟᱜ ᱚᱱᱠᱟ ᱠᱤᱪᱷᱩ ᱪᱮᱫ ᱦᱚᱸ ᱱᱟᱜ ᱵᱟᱵᱚᱱ ᱵᱮᱱᱟᱣᱟ, ᱵᱟᱵᱚᱱ ᱧᱮᱞᱟ, ᱠᱷᱟᱹᱞᱤ ᱡᱟᱥᱴ ᱪᱮᱫ ᱞᱮᱠᱟᱧ ᱩᱛᱩᱭᱮᱫ ᱛᱟᱵᱚᱱᱟ, ᱪᱮᱫ ᱞᱮᱠᱟᱧ ᱫᱟᱠᱟᱭᱮᱫ ᱛᱟᱵᱚᱱᱟ, ᱤᱱᱟᱹᱜᱮ᱾ ᱱᱚᱜᱼᱚ ᱱᱚᱰᱮ ᱫᱩᱣᱟᱹᱨ, ᱱᱚᱜᱼᱚᱭ ᱫᱩᱣᱟᱹᱨ ᱥᱟᱢᱟᱝ ᱨᱮᱜᱮ ᱚᱱᱛᱮ ᱠᱷᱚᱱᱟᱜ ᱞᱟᱭᱤᱴ ᱦᱤᱡᱩᱜ ᱠᱟᱱᱟ, ᱵᱮᱥ ᱧᱚᱜ ᱧᱮᱧᱮᱞ ᱠᱟᱱᱟ᱾ ᱚᱱᱟ ᱠᱷᱟᱹᱛᱤᱨ ᱛᱮ, ᱟᱨ ᱦᱟᱱᱛᱮ ᱵᱷᱤᱛᱨᱤ ᱨᱮᱢᱟ ᱵᱷᱩᱛ ᱞᱮᱠᱟ ᱧᱮᱧᱮᱞ ᱠᱟᱱᱟ᱾ ᱟᱨ ᱦᱚᱞᱟ ᱢᱟ ᱫᱚᱢᱮ ᱱᱚᱛᱮ ᱢᱟᱭ ᱫᱟᱜ ᱠᱮᱜᱼᱟ, ᱦᱚᱭ ᱟᱛᱮ ᱫᱟᱜ ᱠᱮᱜᱼᱟᱭ᱾ ᱛᱚ ᱱᱮᱥᱟᱜ ᱫᱟᱜ ᱫᱚ ᱯᱩᱭᱞᱩ ᱨᱮ ᱟᱨᱟᱢᱵᱚ ᱠᱮᱜᱼᱟᱭ ᱯᱩᱨᱟᱹ ᱦᱚᱭ ᱢᱮᱥᱟ ᱫᱟᱜ, ᱦᱮᱸ ᱪᱮ᱾ ᱟᱨᱦᱚᱸ ᱦᱟᱱᱮ ᱪᱚᱢᱯᱟᱡᱷᱚᱨ ᱥᱮᱱ ᱤᱧ ᱫᱤᱫᱤ ᱴᱷᱮᱱ ᱯᱷᱳᱱ ᱠᱟᱛᱮ ᱤᱧ ᱠᱟᱛᱷᱟᱜ ᱠᱟᱱ ᱛᱟᱦᱮᱸᱫ, ᱞᱟᱹᱭᱮᱫ ᱛᱟᱦᱮᱸᱫ ᱪᱚᱢᱯᱟᱡᱷᱚᱨ ᱥᱮᱱ ᱫᱚ ᱯᱩᱨᱟᱹ ᱟᱨᱮᱞ ᱠᱚ ᱛᱮ ᱧᱩᱨ ᱟᱠᱟᱜᱼᱟᱭ᱾ ᱴᱷᱟᱹᱠᱩᱨᱢᱩᱸᱰᱟᱹ ᱥᱮᱱ ᱫᱚ ᱟᱨᱮᱞ ᱠᱚ ᱧᱩᱨ ᱟᱛᱮ ᱫᱟᱜ ᱟᱠᱟᱜᱼᱟᱭ᱾ ᱟᱫᱚ ᱟᱨᱟᱢᱵᱷᱚᱭᱮᱱ ᱛᱟᱵᱚᱱᱟ ᱱᱟᱣᱟ ᱥᱮᱨᱢᱟ ᱨᱮᱱᱟᱜ ᱱᱟᱣᱟ ᱡᱟᱹᱯᱩᱫ, ᱢᱟᱱᱮ ᱱᱟᱣᱟ ᱫᱟᱜ ᱫᱚ ᱯᱩᱨᱟᱹ ᱦᱚᱭ ᱫᱟᱜ ᱢᱮᱥᱟ ᱟᱨᱟᱢᱵᱷᱚᱭᱮᱱᱟ᱾ ᱟᱨ ᱩᱞ ᱠᱚᱦᱚᱸ ᱫᱚᱢᱮ ᱵᱟᱦᱟ ᱵᱟᱲᱟ ᱟᱠᱟᱱᱟ᱾ ᱱᱮᱥ ᱫᱚ ᱱᱟᱜ ᱠᱚᱰᱰᱟ ᱦᱚᱭ ᱫᱟᱜ ᱢᱮᱱᱟᱜ ᱛᱟᱵᱚᱱᱟ ᱟᱵᱚ ᱥᱮᱱ ᱫᱚ᱾ ᱟᱞᱮ ᱱᱚᱰᱮ ᱦᱚᱸ ᱩᱞ ᱡᱚ ᱟᱠᱟᱱ ᱜᱮᱭᱟ, ᱦᱟᱯᱮ ᱫᱮᱠᱷᱟᱣ ᱟᱯᱮ ᱠᱟᱹᱱᱟᱹᱧ, ᱦᱮᱸ᱾ ᱛᱮᱦᱮᱧ ᱥᱮᱛᱟᱜ ᱨᱮᱱᱟᱜ ᱱᱟᱡᱟᱨᱟ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱜᱼᱚ ᱱᱚᱰᱮ ᱫᱮᱠᱷᱟᱣ ᱟᱯᱮ ᱠᱟᱹᱱᱟᱹᱧ ᱩᱞ ᱱᱚᱜᱼᱚᱭ ᱡᱚ ᱠᱟᱱᱟ ᱪᱮᱫ ᱞᱮᱠᱟ᱾ ᱤᱧᱟᱹᱜ ᱥᱟᱹᱲᱤᱢ ᱪᱮᱛᱟᱱ ᱨᱮ, ᱤᱧᱟᱹᱜ ᱚᱲᱟᱜ ᱨᱮᱱᱟᱜ ᱥᱟᱹᱲᱤᱢ ᱪᱮᱛᱟᱱ ᱨᱮ ᱱᱚᱜᱼᱚᱭ ᱱᱩᱭ ᱛᱤᱛᱨᱤᱡ ᱜᱚᱫ ᱟᱠᱟᱱᱟ᱾ ᱚᱱᱟ ᱫᱚ ᱦᱩᱭᱩᱜ ᱠᱟᱱᱟ ᱤᱧᱟᱹᱜ ᱫᱟᱜ ᱟᱨᱮᱡ ᱵᱟᱹᱞᱴᱤ ᱛᱤᱧ, ᱢᱚᱜᱚ ᱛᱤᱧ, ᱫᱟᱜ ᱠᱟᱹᱴᱤᱡ ᱛᱟᱞᱟᱝ᱾ ᱱᱚᱰᱮ ᱫᱟᱠᱟ ᱪᱚᱸᱫᱟ ᱦᱩᱭ ᱟᱠᱟᱱᱟ, ᱱᱚᱜᱼᱚᱭ ᱯᱩᱨᱟᱹ ᱧᱩᱛ ᱜᱮᱭᱟ ᱱᱚᱛᱮ ᱫᱚ᱾ ᱫᱟᱠᱟ ᱪᱚᱸᱫᱟ ᱠᱟᱜ ᱤᱧ, ᱯᱩᱨᱟᱹ ᱠᱷᱟᱵᱟᱲ ᱠᱷᱟᱵᱟᱲ ᱦᱮᱰᱮᱡᱚᱜ ᱠᱟᱱᱟ, ᱦᱟᱯᱮ ᱥᱮᱵᱚᱱ ᱜᱷᱟᱱᱴᱟ ᱧᱚᱜᱟ᱾ ᱦᱮᱸ, ᱛᱮᱦᱮᱧᱟᱜ ᱩᱛᱩ ᱛᱟᱵᱚᱱ ᱫᱚ ᱱᱚᱜᱼᱚᱭ ᱱᱤ, ᱳ ᱢᱟᱭ ᱜᱚᱰ, ᱠᱚᱞᱚᱨᱟ ᱢᱟ ᱵᱤᱞᱤ ᱠᱟᱱᱟ ᱡᱟᱝ, ᱡᱟᱝ ᱜᱮ ᱵᱤᱞᱤ ᱠᱟᱱᱟ, ᱦᱟᱨᱛᱟ ᱠᱚᱫᱚ ᱵᱟᱭ ᱵᱤᱞᱤ ᱠᱟᱱᱟ᱾ ᱟᱨ ᱧᱮᱞ ᱛᱟᱵᱚᱱ ᱯᱮ, ᱛᱮᱦᱮᱧᱟᱜ ᱩᱛᱩ ᱫᱚ ᱦᱩᱭᱩᱜ ᱠᱟᱱᱟ ᱱᱚᱜᱼᱚᱭ ᱠᱟᱨᱞᱟ ᱵᱷᱚᱡᱟ ᱟᱨ ᱟᱹᱲᱩ᱾ ᱟᱹᱲᱩ ᱫᱚ ᱟᱹᱣᱨᱤᱧ ᱯᱚᱠᱟᱣᱟ᱾ ତୋର ଏଇଟା ବଡ଼ ଅଡ଼ୁଆ ରହ, ଅନ୍ ହେଇନି। ᱠᱚᱲᱟ ᱥᱤᱞᱟᱹᱭ, ᱟᱫᱚ ᱠᱚᱞᱟᱨ ᱞᱟᱜᱟᱣᱮᱫᱼᱟᱭ᱾ ᱴᱷᱤᱠ ᱜᱟᱱᱚᱜ ᱠᱟᱱᱟ ᱛᱚ? ᱦᱚᱸ, ᱯᱩᱨᱟᱹ ᱯᱟᱨᱯᱷᱮᱠᱴ᱾